ᱜᱟᱛᱮ ᱠᱚ, ᱪᱮᱫ ᱞᱮᱠᱟ ᱢᱮᱱᱟᱜ ᱵᱚᱱᱟ? ᱤᱧ ᱜᱮ ᱥᱩᱥᱤᱞ, ᱟᱨ ᱦᱚᱞᱟᱧ ᱩᱫᱩᱜ ᱵᱚᱱ ᱛᱟᱦᱮᱸᱜᱼᱟ ᱟᱞᱮ ᱴᱟᱺᱰᱤ ᱨᱮ, ᱱᱟᱣᱟ ᱴᱟᱺᱰᱤ ᱨᱮ᱾ ᱧᱮᱞ ᱛᱟᱞᱮ ᱢᱮ ᱱᱚᱰᱮ, ᱟᱹᱣᱨᱤ, ᱦᱚᱞᱟ ᱫᱚ ᱵᱟᱠᱚ ᱯᱟᱱᱰᱮᱞ ᱠᱚ ᱵᱟᱠᱚ ᱞᱟᱜᱟᱣ ᱟᱠᱟᱫ ᱛᱟᱦᱮᱸᱜᱼᱟ᱾ ᱧᱮᱞ ᱯᱮ, ᱱᱚᱣᱟ ᱫᱚ ᱛᱮᱦᱮᱧ ᱠᱚ ᱞᱟᱜᱟᱣ ᱠᱮᱜᱼᱟ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱤᱛᱚᱜ ᱫᱚ ᱩᱱᱟᱹᱜ ᱫᱚ ᱵᱟᱠᱚ ᱦᱮᱡ ᱵᱟᱲᱟᱣ ᱠᱟᱱᱟ, ᱵᱟᱦᱨᱮ ᱠᱚᱥᱮᱫ ᱢᱤᱫ ᱵᱟᱨ ᱫᱚᱠᱟᱱ ᱜᱮ ᱥᱴᱚᱞ ᱦᱩᱭ ᱠᱟᱱᱟ, ᱟᱨ ᱧᱮᱞ ᱫᱟᱲᱮᱭᱟᱜ ᱠᱟᱱᱟ ᱯᱮ᱾ ᱦᱮᱸ ᱛᱚ, ᱟᱨ ᱛᱮᱦᱮᱧᱟᱜ ᱡᱟᱛᱨᱟ ᱫᱚ ᱛᱮᱦᱮᱧ ᱧᱤᱫᱟᱹ ᱜᱮ, ᱟᱨ ᱦᱤᱡᱩᱜ ᱛᱟᱵᱚᱱ ᱯᱮ ᱡᱚᱢᱚᱠ ᱥᱚᱢᱚᱠ, ᱡᱮᱢᱚᱱ ᱱᱟᱣᱟᱰᱤ ᱴᱟᱺᱰᱤ ᱵᱚ ᱥᱟᱹᱜᱤ ᱥᱚᱵᱷᱟᱭ ᱢᱟ᱾ ᱟᱨ ᱱᱚᱜᱼᱚᱭ ᱛᱚᱯᱮ ᱧᱮᱞ ᱫᱟᱲᱮᱭᱟᱜ ᱠᱟᱱᱟ, ᱟᱹᱣᱨᱤ ᱯᱷᱤᱱᱤᱥᱚᱜᱼᱟ ᱱᱚᱣᱟ ᱫᱚ, ᱵᱟᱠᱚ ᱨᱟᱠᱟᱵ ᱠᱟᱜ ᱱᱚᱰᱮ ᱫᱚ, ᱞᱟᱛᱟᱨ ᱨᱮ ᱢᱟᱫ ᱠᱚ ᱵᱟᱹᱭᱥᱟᱹᱣᱟ, ᱛᱟᱨᱯᱚᱨᱮ ᱠᱚ ᱛᱩᱞᱟ᱾ ᱦᱮᱸ ᱛᱚ, ᱧᱮᱞ ᱛᱟᱵᱚᱱ ᱯᱮ᱾ ᱦᱮᱸᱰᱮ ᱫᱟ, ᱪᱮᱫ ᱢᱮᱛᱟᱢ, ᱪᱮᱫ ᱮᱢ ᱢᱮᱱᱟ ᱟᱢ? ᱪᱮᱫ ᱤᱧ ᱢᱮᱱᱟ? ᱮᱠᱫᱚᱢ ᱫᱚᱢᱮᱞ ᱫᱚᱢᱮᱞ ᱦᱤᱡᱩᱜ ᱛᱟᱵᱚᱱ ᱯᱮ᱾ ᱦᱮᱸ᱾ ᱦᱮᱸ ᱥᱮ ᱵᱟᱝ? ᱦᱮᱸ᱾ ᱟᱨ ᱱᱚᱜᱼᱚᱭ ᱛᱟᱨᱟ ᱱᱚᱰᱮ ᱫᱚ ᱜᱮᱴ, ᱟᱯᱮ ᱧᱮᱞ ᱫᱟᱲᱮᱭᱟᱜ ᱠᱟᱱᱟ ᱱᱚᱰᱮ ᱜᱮᱴ, ᱟᱨ ᱢᱤᱫᱴᱮᱱ ᱦᱟᱱᱟ ᱜᱮᱴ ᱧᱮᱞ ᱫᱟᱲᱮᱭᱟᱜ ᱠᱟᱱᱟ ᱯᱮ, ᱦᱟᱱᱟ ᱥᱟᱭᱤᱰ ᱨᱮ, ᱦᱟᱱᱟ ᱯᱟᱥᱴᱟ ᱨᱮ ᱢᱮᱱᱟᱜᱼᱟ ᱜᱮᱴ, ᱚᱸᱰᱮ ᱧᱮᱞᱚᱜ ᱠᱟᱱᱟ ᱢᱤᱫᱴᱮᱡ A R B᱾ ᱛᱚ ᱟᱨ ᱪᱮᱫ ᱤᱧ ᱢᱮᱛᱟ ᱯᱮᱭᱟ, ᱦᱤᱡᱩᱜ ᱛᱟᱵᱚᱱ ᱯᱮ᱾ ᱛᱚ ᱟᱨᱦᱚᱸᱧ ᱩᱫᱩᱜ ᱵᱚᱱᱟ ᱦᱟᱸᱜ ᱟᱹᱭᱩᱵ ᱥᱮᱫ, ᱟᱹᱣᱨᱤ ᱠᱚ, ᱯᱟᱨᱴᱤ ᱠᱚᱫᱚ ᱵᱟᱠᱚ ᱦᱮᱡ ᱟᱠᱟᱱᱟ, ᱟᱨ ᱛᱷᱚᱲᱟ ᱢᱮᱱᱟᱜ ᱠᱚᱣᱟ ᱛᱷᱚᱲᱟ ᱡᱷᱟᱹᱞ ᱨᱮ, ᱟᱨ ᱩᱱᱠᱩ ᱞᱟᱹᱜᱤᱫ ᱦᱚᱸ ᱵᱮᱵᱚᱥᱛᱷᱟ ᱦᱩᱭ ᱟᱠᱟᱱ ᱜᱮᱭᱟ, ᱟᱨ ᱫᱟᱠᱟ ᱩᱛᱩ ᱦᱩᱭᱩᱜ ᱠᱟᱱᱟ ᱦᱟᱱᱛᱮ ᱨᱮ, ᱚᱲᱟᱜ ᱥᱮᱫ ᱨᱮ᱾ ᱛᱚ ᱫᱮᱞᱟᱧ ᱩᱫᱩᱜ ᱵᱚᱱᱟ ᱦᱟᱸᱜ, ᱠᱚᱱᱴᱤᱱᱤᱭᱩ ᱵᱞᱚᱜᱽᱥ ᱨᱮ ᱛᱟᱦᱮᱱ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱜᱨᱤᱱ ᱨᱩᱢ, ᱱᱚᱣᱟ ᱫᱚ ᱱᱚᱰᱮ ᱜᱮ ᱜᱨᱤᱱ ᱨᱩᱢ, ᱱᱚᱜᱼᱚᱭ ᱱᱚᱣᱟ ᱫᱚ ᱜᱨᱤᱱ ᱨᱩᱢ ᱠᱟᱱᱟ᱾ ᱟᱨ ᱢᱟᱱᱮ ᱱᱚᱣᱟ ᱥᱟ ᱢᱤᱫ ᱯᱟᱥᱴᱟ ᱠᱚᱲᱟ, ᱢᱤᱫ ᱯᱟᱥᱴᱟ ᱠᱩᱲᱤ, ᱟᱨ ᱱᱚᱜᱼᱚ ᱱᱚᱣᱟ ᱥᱟ ᱫᱚ ᱥᱴᱮᱡᱽ ᱛᱟᱦᱮᱱᱟ᱾ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱮᱦᱨᱟ ᱜᱮ ᱧᱮᱞᱚᱜ ᱠᱟᱱᱟ᱾ ᱟᱨ ᱱᱚᱣᱟ ᱞᱟᱜᱟᱭ ᱱᱚᱰᱮ ᱢᱟᱱᱮ ᱵᱟᱨ ᱫᱚᱢ ᱦᱩᱭᱩᱜ ᱠᱟᱱᱟ, ᱵᱚᱞᱮ ᱱᱩᱭ ᱚᱯᱮᱨᱟ ᱜᱮ᱾ ᱯᱮ ᱧᱮᱞ ᱫᱟᱲᱮᱭᱟᱜ ᱠᱟᱱᱟ, ᱱᱚᱰᱮ ᱫᱚᱠᱟᱱ ᱞᱟᱜᱟᱣ ᱦᱩᱭᱩᱜ ᱠᱟᱱᱟ ᱟᱨ ᱡᱟᱛᱨᱟ ᱴᱟᱺᱰᱤ ᱨᱮ᱾ ᱧᱮᱞ ᱛᱟᱵᱚᱱ ᱯᱮ᱾ ᱟᱨ ᱱᱚᱣᱟ ᱯᱟᱥᱱᱟᱣ ᱦᱩᱭᱩᱜ ᱠᱟᱱᱟ᱾ ᱫᱮᱡᱚᱜ ᱠᱟᱱᱟ ᱱᱚᱰᱮ, ᱟᱨ ᱱᱚᱜᱼᱚᱭ ᱞᱟᱜᱟᱣ ᱞᱟᱹᱜᱤᱫ ᱱᱚᱰᱮ ᱚᱱᱟ ᱛᱤᱨᱯᱚᱞ ᱪᱮᱛᱟᱱ ᱨᱮ ᱨᱟᱠᱟᱵ ᱞᱟᱹᱜᱤᱫ, ᱟᱨ ᱩᱱᱤ ᱫᱚ ᱦᱟᱱᱛᱮ ᱚᱨᱮᱜᱼᱟ, ᱟᱨ ᱩᱱᱤ ᱫᱚ ᱱᱚᱣᱟ ᱥᱟᱭ ᱚᱨᱮᱜᱼᱟ᱾ ᱦᱮᱸ, ᱵᱮᱥ ᱛᱮ ᱥᱟᱵ ᱢᱮ, ᱵᱟᱠᱷᱟᱡ ᱵᱮᱥ ᱛᱮ᱾ ᱱᱚᱛᱮ, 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 ᱱᱚᱛᱮ᱾ ᱦᱮᱸ, ᱱᱚᱛᱮ᱾ ᱥᱟᱭᱠᱮᱞ ᱞᱟᱦᱟᱜ᱾ ᱥᱟᱵ ᱢᱮ, ᱥᱟᱵ ᱢᱮ, ᱵᱮᱥ ᱛᱮ᱾ ᱥᱟᱭᱠᱮᱞ ᱫᱚ ᱴᱮᱸᱰᱟᱨ ᱠᱟᱱᱟ ᱱᱚᱰᱮ᱾ ᱱᱚᱣᱟ ᱚᱨ ᱢᱮ, ᱱᱚᱣᱟ ᱯᱟᱥᱴᱟ᱾ ᱚᱱᱟ ᱵᱟᱭ ᱚᱨᱚᱜᱚᱜ ᱠᱟᱱᱟ᱾ ᱛᱟᱵᱚᱱ ᱯᱮ ᱛᱤᱱᱟᱹᱜ ᱪᱚᱨᱚᱠ ᱧᱮᱞ ᱮᱱᱟ᱾ ᱱᱚᱛᱮ ᱵᱷᱤᱛᱨᱤ ᱥᱮᱫ ᱫᱮᱠᱷᱟᱣ ᱟᱵᱚᱱ ᱠᱟᱱᱟ᱾ ᱣᱟ, ᱠᱟᱯᱷᱤ ᱵᱟᱹᱲᱤᱭᱟᱹ ᱜᱮ ᱧᱮᱞᱚᱜ ᱠᱟᱱᱟ, ᱟᱹᱰᱤ ᱢᱚᱡᱽ, ᱟᱹᱰᱤ ᱵᱷᱟᱹᱜᱤ᱾ ᱟᱨ ᱱᱚᱰᱮ ᱫᱚ ᱪᱮᱫ ᱢᱟᱱᱮ ᱯᱟᱠᱚᱲᱤ, ᱟᱱᱰᱟ ᱦᱩᱭᱱᱟ, ᱥᱤᱸᱜᱟᱹᱲᱟ ᱦᱩᱭᱱᱟ, ᱟᱹᱞᱩ ᱪᱚᱯ ᱦᱩᱭᱱᱟ, ᱮᱢᱟᱱ ᱛᱮᱭᱟᱜ ᱫᱚᱠᱟᱱ ᱦᱩᱭᱩᱜᱼᱟ ᱱᱚᱰᱮ᱾ ᱡᱚᱛᱚ ᱱᱟᱦᱟᱜ ᱱᱚᱰᱮ ᱟᱨᱦᱚᱸᱧ ᱩᱫᱩᱜ ᱵᱚᱱᱟ ᱦᱟᱸᱜ᱾ ᱢᱤᱫ ᱜᱷᱟᱹᱲᱤ ᱵᱟᱫᱽ᱾ ᱟᱹᱣᱨᱤᱭᱟᱜᱼᱟ ᱱᱤᱛᱚᱜ ᱫᱚ, ᱢᱟᱱ ᱞᱤᱭᱟ ᱡᱮ ᱱᱤᱛᱚᱜ ᱫᱚ ᱟᱹᱣᱨᱤ ᱚᱱᱠᱟ ᱡᱚᱢᱠᱟᱜᱼᱟ, ᱢᱟᱱᱮ ᱱᱮᱜᱮ ᱥᱴᱚᱞ ᱫᱚᱠᱟᱱ ᱠᱚ ᱥᱩᱨᱩ ᱠᱟᱱᱟ᱾ ᱟᱨ ᱱᱚᱛᱮ ᱧᱮᱞ ᱫᱟᱲᱮᱭᱟᱜ ᱛᱟᱵᱚᱱ ᱯᱮ᱾ ᱟᱨ ᱟᱹᱣᱨᱤᱭᱟᱜᱼᱟ᱾ ᱟᱨ ᱱᱚᱛᱮ᱾